ᱯᱮ, ᱥᱤᱫᱷᱟᱹ ᱯᱮ᱾ ᱯᱩᱱ, ᱱᱚᱝᱠᱟ᱾ ᱠᱟᱴᱟ ᱟᱞᱚ ᱯᱟᱸᱡᱟ, ᱠᱟᱴᱟ ᱟᱞᱚ ᱯᱟᱸᱡᱟ, ᱠᱟᱴᱟ ᱥᱤᱫᱷᱟᱹ ᱯᱮ᱾ ᱠᱟᱴᱟ ᱥᱤᱫᱷᱟᱹ᱾ ᱠᱟᱴᱟ ᱥᱤᱫᱷᱟᱹ, ᱠᱟᱴᱟ ᱥᱤᱫᱷᱟᱹ᱾ ᱡᱟᱭᱜᱟ, ᱡᱟᱭᱜᱟ, ᱡᱟᱹᱨᱩᱲ ᱫᱚ, ᱡᱟᱹᱨᱩᱲ ᱫᱚ, ᱦᱳᱭ, ᱦᱳᱭ᱾ ᱦᱳᱭ, ᱴᱟᱢᱟᱴᱚᱢ ᱡᱟᱹᱨᱩᱲ ᱯᱮ᱾ ᱢᱚᱬᱮ, ᱫᱩᱲᱩᱵ ᱯᱮ᱾ ᱫᱩᱲᱩᱵ ᱯᱮ, ᱱᱚᱝᱠᱟ᱾ ᱡᱟᱢ ᱨᱮ ᱛᱟᱦᱮᱸ ᱞᱮᱱᱠᱷᱟᱱ ᱵᱟᱝ᱾ ᱦᱮᱸ, ᱦᱮᱸ᱾ ᱛᱩᱨᱩᱭ᱾ ᱫᱟᱹᱲ ᱵᱟᱲᱟᱭ ᱛᱮᱠᱚ ᱴᱷᱤᱠ ᱜᱮᱭᱟ᱾ ᱴᱷᱤᱠ ᱜᱮᱭᱟ ᱛᱟᱠᱚ᱾ ᱛᱟᱭᱚᱢ ᱥᱮᱫ ᱥᱚᱡᱷᱮ ᱯᱮ, ᱪᱮᱛᱟᱱ ᱯᱮ᱾ ᱫᱚᱢᱮ ᱟᱞᱚᱢ ᱩᱥᱟᱹᱨᱟ᱾ ᱞᱮᱸᱜᱟ ᱠᱟᱴᱟ, ᱞᱮᱸᱜᱟ ᱠᱟᱴᱟ, ᱚᱠᱟᱴᱟᱜ ᱞᱮᱸᱜᱟ ᱠᱟᱴᱟ ᱠᱟᱱ ᱛᱟᱢᱟ? ᱦᱳᱭ᱾ ᱮᱭᱟᱭ, ᱡᱚᱡᱚᱢ ᱠᱟᱴᱟ᱾ ᱵᱟᱱᱟᱨ, ᱵᱟᱱᱟᱨ, ᱵᱟᱱᱟᱨ ᱨᱮᱠᱚ ᱛᱟᱦᱮᱱᱟ᱾ ᱦᱮᱸ᱾ ᱴᱟᱱ ᱫᱚᱦᱚᱭ ᱯᱮ, ᱴᱟᱱ ᱫᱚᱦᱚᱭ ᱯᱮ᱾ ᱩᱱᱠᱩ ᱡᱟᱭᱜᱟ ᱠᱟᱹᱡ ᱦᱚᱯᱚᱱ ᱛᱟᱠᱚᱣᱟ᱾ ᱡᱟᱭᱜᱟ ᱦᱩᱰᱤᱧᱟ᱾ ᱦᱟᱱᱠᱩ ᱢᱮᱥᱟ, ᱦᱟᱱᱠᱩ ᱢᱮᱥᱟ᱾ ᱤᱨᱟᱹᱞ᱾ ᱟᱨᱮ, ᱱᱚᱝᱠᱟ᱾ ᱦᱳᱭ᱾